ᱟᱜᱟᱨ ᱢᱟᱱ ᱞᱤᱭᱟ ᱫᱮᱵᱽᱱᱟᱜᱚᱨᱤ ᱚᱠᱟᱨᱮ, ᱩᱱᱤ ᱞᱟᱹᱭ ᱫᱟᱲᱮᱭᱟᱜᱼᱟ, ᱡᱟᱦᱟᱸᱭ ᱢᱮᱱᱮᱫ ᱠᱟᱱ ᱩᱱᱤ? ᱩᱱᱤ ᱫᱚ ᱵᱟᱭ ᱞᱟᱹᱭ ᱫᱟᱲᱮᱭᱟᱜᱼᱟ᱾ ᱚᱱᱠᱟ ᱠᱷᱟᱡ ᱫᱚ ᱟᱢ ᱤᱝᱞᱤᱥ ᱪᱮᱫ ᱮᱢ ᱯᱟᱲᱦᱟᱜ ᱠᱟᱱᱟ? ᱤᱝᱞᱤᱥ ᱫᱚ ᱵᱤᱫᱮᱥᱤᱭᱟᱜ ᱠᱟᱱᱟ᱾ ᱚᱱᱟ ᱛᱚ ᱡᱟᱹᱨᱩᱲ ᱠᱟᱱᱟ᱾ ᱟᱨᱮ ᱛᱚᱨᱠ ᱢᱮ, ᱟᱢ ᱚᱠᱟᱨᱮ ᱦᱮᱱᱟᱜ ᱢᱮᱭᱟ, ᱟᱢ ᱚᱠᱟ ᱡᱤᱱᱤᱥ ᱡᱟᱹᱨᱩᱲ ᱠᱟᱱ ᱛᱟᱢᱟ, ᱟᱢ ᱚᱱᱟ ᱤᱭᱟᱹ ᱢᱮ᱾ ᱟᱢ ᱪᱷᱮᱛᱨᱚ ᱦᱤᱥᱟᱹᱵ ᱛᱮ ᱡᱚᱵ ᱨᱟᱡᱽ ᱦᱟᱹᱴᱤᱧ ᱠᱟᱱ ᱠᱷᱟᱡ ᱛᱚᱵᱮ ᱪᱷᱮᱛᱨᱤᱭᱚ ᱪᱮᱫᱟᱜ ᱵᱟᱝ ᱦᱩᱭᱩᱜᱼᱟ? ᱛᱚᱵᱮ ᱟᱜᱟᱨ ᱢᱟᱱ ᱞᱤᱭᱟ ᱩᱱᱤ ᱚᱱᱟᱭ ᱢᱚᱡᱽ ᱮ ᱢᱮᱛᱟᱜ ᱠᱷᱟᱡ ᱛᱚᱵᱮ ᱢᱤᱫᱴᱮᱡ ᱜᱮ ᱤᱱᱴᱟᱨᱱᱮᱥᱱᱟᱞ ᱞᱮᱝᱜᱩᱭᱮᱡᱽ ᱤᱝᱞᱤᱥ ᱢᱚᱛᱚᱡ ᱛᱟᱦᱮᱸ ᱠᱚᱜᱼᱟ᱾ ᱪᱮᱫᱟᱜ ᱪᱷᱮᱛᱨᱚ ᱦᱤᱥᱟᱹᱵ ᱛᱮᱠᱚ ᱯᱟᱲᱦᱟᱜ ᱠᱟᱱᱟ? ᱟᱨ ᱪᱮᱫᱟᱜ ᱵᱚᱞᱮ ᱢᱮᱱᱟᱜᱼᱟ ᱚᱱᱟ? ᱛᱚᱵᱮ ᱢᱤᱫᱴᱮᱱ ᱜᱮ ᱫᱮᱥ ᱦᱩᱭ ᱠᱚᱜᱼᱟ, ᱟᱭᱢᱟ ᱫᱮᱥ ᱵᱟᱝ ᱦᱩᱭ ᱠᱚᱜᱼᱟ, ᱥᱤᱨᱯ ᱤᱱᱴᱟᱨᱱᱮᱥᱱᱟᱞ ᱦᱩᱭ ᱠᱚᱜᱼᱟ᱾ ᱡᱚᱵᱠᱤ ᱱᱚᱰᱮ ᱡᱩᱫᱤ 28ᱴᱤ ᱨᱟᱡᱽ ᱪᱮᱫᱟᱜ ᱦᱩᱭᱱᱟ? ᱟᱜᱟᱨ ᱠᱟᱹᱦᱤ ᱱᱟ ᱠᱟᱹᱦᱤ ᱵᱷᱟᱥᱟ ᱦᱤᱥᱟᱹᱵ ᱛᱮᱜᱮ ᱛᱮ ᱥᱴᱮᱴ ᱦᱟᱹᱴᱤᱧ ᱠᱟᱱᱟ᱾ ᱛᱚ ᱵᱷᱟᱥᱟ ᱚᱞᱪᱤᱠᱤ ᱤᱫᱤ ᱠᱟᱛᱮ ᱱᱤᱭᱟᱹ ᱜᱤᱧ ᱢᱮᱱᱫᱟ, ᱡᱮᱭᱥᱮ ᱚᱞᱪᱤᱠᱤ ᱫᱚ ᱱᱚᱣᱟ ᱵᱚᱞᱮ ᱟᱞᱮ ᱫᱚ ᱵᱚᱞᱮ ᱢᱟᱝ ᱞᱮ ᱫᱚᱦᱚ ᱠᱮᱫᱟ ᱥᱚᱨᱠᱟᱨ ᱴᱷᱮᱡ, ᱵᱚᱞᱮ ᱚᱞᱪᱤᱠᱤ ᱱᱚᱰᱮ ᱞᱟᱹᱜᱩ ᱡᱟᱹᱨᱩᱲ ᱠᱟᱱᱟ ᱠᱮᱡᱤ ᱴᱩ ᱯᱤᱡᱤ᱾ ᱟᱨ ᱢᱟᱦᱟᱥᱚᱭ ᱦᱚᱸ ᱡᱮᱢᱚᱱ ᱱᱚᱰᱮ ᱠᱚ ᱵᱟᱦᱟᱞᱤ ᱠᱚ ᱤᱭᱟᱹᱨᱮ ᱚᱞᱪᱤᱠᱤ ᱛᱮ, ᱟᱨ ᱱᱚᱣᱟ ᱵᱷᱟᱥᱟ ᱵᱚᱞᱮ ᱱᱚᱰᱮ ᱡᱩᱫᱤ ᱚᱱᱟ ᱛᱮᱜᱮ ᱚᱞᱪᱤᱠᱤ ᱛᱮ ᱛᱟᱦᱮᱸ ᱞᱮᱱ ᱠᱷᱟᱡ ᱛᱚᱵᱮ ᱜᱮ ᱥᱚᱝᱨᱚᱠᱷᱤᱛᱚᱜ ᱠᱟᱱᱟ᱾ ᱟᱫᱚ ᱚᱞᱪᱤᱠᱤ ᱫᱚᱠᱚ ᱢᱮᱱᱫᱟ ᱩᱲᱤᱥᱥᱟ ᱥᱮᱱᱟᱜ ᱠᱟᱱᱟ, ᱱᱚᱛᱮ ᱟᱵᱚ ᱥᱮᱱᱟᱜ ᱫᱚ ᱵᱟᱝ ᱠᱟᱱᱟ, ᱵᱟᱝ ᱵᱩᱡᱷᱟᱹᱣ ᱠᱟᱱᱟ ᱠᱟᱛᱷᱟ ᱠᱚ᱾ ᱟᱪᱪᱷᱟ, ᱚᱞᱪᱤᱠᱤ ᱚᱠᱚᱭ ᱢᱮᱱᱫᱟ ᱩᱲᱤᱥᱥᱟ ᱥᱮᱭᱟᱜ ᱠᱟᱱᱟ? ᱟᱹᱠᱷᱤᱨ ᱛᱚᱢ ᱦᱩᱫᱤᱥ ᱠᱟᱜ, ᱦᱚᱲ ᱛᱚ ᱩᱲᱤᱥᱥᱟ ᱨᱮᱦᱚᱸ ᱢᱮᱱᱟᱜ ᱠᱚᱣᱟ ᱡᱤ᱾ ᱟᱫᱚ ᱢᱟᱱ ᱞᱤᱭᱟ ᱡᱟᱦᱟᱱ ᱡᱤᱱᱤᱥ ᱜᱮ ᱚᱸᱰᱮᱭ ᱪᱮᱫ ᱠᱮᱫᱟ, ᱛᱚ ᱟᱜᱟᱨ ᱩᱱᱤ ᱢᱤᱫᱴᱮᱡ ᱪᱮᱫ ᱠᱮᱫᱟ, ᱛᱚ ᱚᱱᱠᱟ ᱛᱮᱜᱮ ᱛᱚ ᱤᱱᱟᱹ ᱡᱤᱱᱤᱥ ᱜᱮ ᱛᱚ ᱚᱱᱛᱮ ᱠᱚ ᱪᱮᱫᱟ᱾ ᱟᱫᱚ ᱢᱮᱱᱟ ᱚᱸᱰᱮᱱᱟᱜ ᱠᱟᱱᱟ, ᱚᱸᱰᱮ ᱫᱚ ᱪᱤᱠᱟ ᱦᱩᱭ ᱫᱟᱲᱮᱭᱟᱜᱼᱟ? ᱟᱜᱟᱨ ᱢᱟᱱ ᱞᱤᱭᱟ ᱫᱮᱵᱽᱱᱟᱜᱚᱨᱤ ᱚᱠᱟᱨᱮ, ᱩᱱᱤ ᱞᱟᱹᱭ ᱫᱟᱲᱮᱭᱟᱜᱼᱟ, ᱡᱟᱦᱟᱸᱭ ᱢᱮᱱᱮᱫ ᱠᱟᱱ ᱩᱱᱤ? ᱩᱱᱤ ᱫᱚ ᱵᱟᱭ ᱞᱟᱹᱭ ᱫᱟᱲᱮᱭᱟᱜᱼᱟ᱾ ᱚᱱᱠᱟ ᱠᱷᱟᱡ ᱛᱚᱵᱮ ᱟᱢ ᱤᱝᱞᱤᱥ ᱪᱮᱫ ᱮᱢ ᱯᱟᱲᱦᱟᱜ ᱠᱟᱱᱟ? ᱤᱝᱞᱤᱥ ᱫᱚ ᱵᱤᱫᱮᱥᱤᱭᱟᱜ ᱠᱟᱱᱟ᱾ ᱚᱱᱟ ᱛᱚ ᱡᱟᱹᱨᱩᱲ ᱠᱟᱱᱟ᱾ ᱟᱨᱮ ᱛᱚᱨᱠ ᱢᱮ, ᱟᱢ ᱚᱠᱟᱨᱮ ᱦᱮᱱᱟᱜ ᱢᱮᱭᱟ, ᱟᱢ ᱚᱠᱟ ᱡᱤᱱᱤᱥ ᱡᱟᱹᱨᱩᱲ ᱠᱟᱱ ᱛᱟᱢᱟ, ᱟᱢ ᱚᱱᱟ ᱤᱭᱟᱹ ᱢᱮ᱾ ᱟᱢ ᱪᱷᱮᱛᱨᱚ ᱦᱤᱥᱟᱹᱵ ᱛᱮ ᱡᱚᱵ ᱨᱟᱡᱽ ᱦᱟᱹᱴᱤᱧ ᱠᱟᱱ ᱠᱷᱟᱡ ᱛᱚᱵᱮ ᱪᱷᱮᱛᱨᱤᱭᱚ ᱪᱮᱫᱟᱜ ᱵᱟᱝ ᱦᱩᱭᱩᱜᱼᱟ? ᱛᱚᱵᱮ ᱟᱜᱟᱨ ᱢᱟᱱ ᱞᱤᱭᱟ ᱩᱱᱤ ᱚᱱᱟᱭ ᱢᱚᱡᱽ ᱮ ᱢᱮᱛᱟᱜ ᱠᱷᱟᱡ ᱛᱚᱵᱮ ᱢᱤᱫᱴᱮᱡ ᱜᱮ ᱤᱱᱴᱟᱨᱱᱮᱥᱱᱟᱞ ᱞᱮᱝᱜᱩᱭᱮᱡᱽ ᱤᱝᱞᱤᱥ ᱢᱚᱛᱚᱡ ᱛᱟᱦᱮᱸ ᱠᱚᱜᱼᱟ᱾ ᱪᱮᱫᱟᱜ ᱪᱷᱮᱛᱨᱚ ᱦᱤᱥᱟᱹᱵ ᱛᱮᱠᱚ ᱯᱟᱲᱦᱟᱜ ᱠᱟᱱᱟ? ᱟᱨ ᱪᱮᱫᱟᱜ ᱵᱚᱞᱮ ᱢᱮᱱᱟᱜᱼᱟ ᱚᱱᱟ? ᱛᱚᱵᱮ ᱢᱤᱫᱴᱮᱱ ᱜᱮ ᱫᱮᱥ ᱦᱩᱭ ᱠᱚᱜᱼᱟ, ᱟᱭᱢᱟ ᱫᱮᱥ ᱵᱟᱝ ᱦᱩᱭ ᱠᱚᱜᱼᱟ, ᱥᱤᱨᱯ ᱤᱱᱴᱟᱨᱱᱮᱥᱱᱟᱞ ᱦᱩᱭ ᱠᱚᱜᱼᱟ᱾ ᱡᱚᱵᱠᱤ ᱱᱚᱰᱮ ᱡᱩᱫᱤ 28ᱴᱤ ᱨᱟᱡᱽ ᱪᱮᱫᱟᱜ ᱦᱩᱭᱱᱟ? ᱟᱜᱟᱨ ᱠᱟᱹᱦᱤ ᱱᱟ ᱠᱟᱹᱦᱤ ᱵᱷᱟᱥᱟ ᱦᱤᱥᱟᱹᱵ ᱛᱮᱜᱮ ᱛᱮ ᱥᱴᱮᱴ ᱦᱟᱹᱴᱤᱧ ᱠᱟᱱᱟ, ᱛᱚ ᱵᱷᱟᱥᱟ ᱢᱮᱱᱫᱚ ᱚᱞᱪᱤᱠᱤ ᱢᱟᱱ ᱞᱤᱭᱟ ᱥᱟᱱᱛᱷᱟᱞ, ᱡᱷᱟᱲᱠᱷᱚᱸᱰ ᱵᱮᱱᱟᱣ ᱠᱟᱱᱟ ᱥᱟᱱᱛᱷᱟᱞ ᱵᱚᱦᱩᱞ ᱪᱷᱮᱛᱨᱚ, ᱛᱚ ᱥᱟᱱᱛᱷᱟᱞ ᱵᱚᱦᱩᱞ ᱪᱷᱮᱛᱨᱚ ᱥᱟᱱᱛᱷᱟᱞ ᱞᱟᱹᱜᱤᱫ ᱡᱟᱦᱟᱱᱟᱜ ᱡᱟᱹᱨᱩᱲ ᱢᱮᱱᱟᱜᱼᱟ ᱥᱮ ᱵᱟᱹᱱᱩᱜᱼᱟ? ᱟᱪᱪᱷᱟ, ᱟᱢ ᱡᱟᱦᱟᱸ ᱱᱚᱰᱮ ᱵᱤᱨᱳᱫᱷ ᱦᱩᱭᱩᱜ ᱠᱟᱱᱟ ᱚᱞ ᱪᱤᱠᱤ ᱨᱮᱱᱟᱜ, ᱦᱮᱸ᱾ ᱟᱹᱠᱷᱤᱨ ᱱᱚᱣᱟ ᱨᱮᱱᱟᱜ ᱟᱢ ᱪᱮᱫ ᱮᱢ ᱧᱮᱞ ᱧᱟᱢ ᱮᱫᱟ, ᱵᱚᱞᱮ ᱪᱮᱫᱟᱜ ᱵᱚᱞᱮ ᱵᱤᱨᱳᱫᱷ ᱦᱩᱭᱩᱜ ᱠᱟᱱᱟ? ᱟᱢ ᱥᱮᱫ ᱠᱷᱚᱱ ᱪᱮᱫ ᱮᱢ ᱧᱮᱞ ᱧᱟᱢ ᱮᱫᱟ? ᱤᱧ ᱥᱮᱫ ᱠᱷᱚᱱ ᱵᱤᱨᱳᱫᱷ ᱫᱚ ᱵᱟᱹᱱᱩᱜ ᱠᱟᱜ, ᱤᱧ ᱢᱟ ᱥᱚᱢᱚᱨᱛᱷᱚᱠ ᱠᱟᱱ᱾ ᱡᱟᱦᱟᱸᱭ ᱵᱤᱨᱳᱫᱷ ᱫᱟ ᱩᱱᱤ ᱞᱟᱹᱭ ᱫᱟᱲᱮᱭᱟᱜᱼᱟ ᱪᱮᱫᱟᱜ ᱵᱤᱨᱳᱫᱷ ᱫᱟ᱾ ᱤᱧ ᱢᱟ ᱥᱚᱢᱚᱨᱛᱷᱚᱠ ᱠᱟᱱᱟ, ᱤᱧ ᱢᱟ ᱱᱚᱣᱟᱧ ᱠᱷᱚᱡᱚᱜ ᱠᱟᱱᱟ, ᱤᱧ ᱫᱚ ᱥᱟᱱᱛᱟᱞ ᱠᱟᱱᱟ, ᱛᱚ ᱥᱟᱱᱛᱟᱞᱟᱜ ᱞᱤᱯᱤ ᱦᱮᱱᱟᱜᱼᱟ, ᱥᱟᱱᱛᱟᱞᱟᱜ ᱞᱤᱯᱤ ᱞᱟᱹᱜᱩ ᱡᱟᱹᱨᱩᱲ ᱠᱟᱱᱟ᱾ ᱤᱧ ᱢᱟ ᱵᱤᱨᱳᱫᱷ ᱫᱚ ᱵᱟᱹᱧ ᱵᱟᱝ ᱠᱟᱱᱟ᱾ ᱟᱵᱚᱣᱟᱜ ᱫᱚ ᱡᱟᱦᱟᱸ ᱥᱟᱱᱛᱟᱞᱤ ᱠᱟᱱᱟ, ᱞᱮᱠᱤᱱ ᱥᱟᱱᱛᱟᱞ ᱟᱭᱢᱟ ᱦᱚᱲ ᱫᱮᱵᱽᱱᱟᱜᱚᱨᱤ ᱠᱚ ᱥᱟᱯᱳᱨᱴᱟᱜ ᱠᱟᱱᱟ, ᱟᱭᱢᱟ ᱦᱚᱲ ᱨᱳᱢᱟᱱ ᱠᱚ ᱥᱟᱯᱳᱨᱴᱟᱜ ᱠᱟᱱᱟ, ᱟᱭᱢᱟ ᱦᱚᱲ ᱫᱮᱵᱽᱱᱟᱜᱚᱨᱤ, ᱚᱞᱪᱤᱠᱤ ᱵᱚᱱ ᱥᱟᱯᱳᱨᱴᱟᱜ ᱠᱟᱱᱟ᱾ ᱛᱚ ᱪᱮᱫ ᱥᱟᱯᱳᱨᱴ ᱡᱟᱹᱨᱩᱲ ᱠᱟᱱᱟ, ᱟᱯᱮ ᱪᱮᱫ ᱢᱮᱱ? ᱟᱞᱮᱭᱟᱜ ᱥᱟᱯᱳᱨᱴ ᱫᱚ ᱱᱚᱣᱟ ᱠᱟᱱᱟ, ᱟᱜᱟᱨ ᱟᱢ ᱦᱚᱲ ᱠᱟᱱᱟ ᱛᱚ ᱟᱢ ᱦᱚᱲᱟᱜ ᱜᱮᱢ ᱡᱟᱹᱨᱩᱲᱟ᱾ ᱛᱚ ᱟᱜᱟᱨ ᱱᱤᱧ ᱟᱢ ᱢᱮᱱᱫᱟ ᱟᱭᱢᱟ ᱦᱟᱱᱟ ᱠᱚ ᱦᱟᱱᱛᱮ ᱦᱟᱱᱟ ᱡᱮᱥᱮ ᱫᱮᱵᱽᱱᱟᱜᱚᱨᱤ ᱠᱚ ᱥᱟᱯᱳᱨᱴᱟᱜ ᱠᱟᱱᱟ, ᱟᱜᱟᱨ ᱟᱢ ᱦᱚᱲ ᱠᱟᱱᱟ ᱛᱤᱦᱤᱧ, ᱟᱜᱟᱨ ᱟᱢ ᱪᱤᱠᱟ ᱟᱢ ᱠᱩᱢᱟᱨᱮᱢ ᱚᱞ ᱞᱮᱱᱠᱷᱟᱱ ᱫᱤᱠᱩᱢ ᱵᱮᱱᱟᱜᱼᱟ? ᱵᱟᱝ ᱦᱚᱸ ᱵᱮᱱᱟᱣ ᱫᱟᱲᱮᱭᱟᱜᱼᱟ᱾ ᱟᱜᱟᱨ ᱚᱱᱟ ᱞᱮᱠᱟ ᱡᱩᱫᱤ ᱟᱢ ᱡᱩᱫᱤ ᱚᱠᱟᱴᱟᱜ ᱵᱷᱟᱥᱟ ᱠᱟᱱᱟ, ᱡᱟᱦᱟᱸᱴᱟᱜ ᱡᱚᱛᱚᱢ ᱵᱚᱫᱚᱞ ᱫᱟᱲᱮᱭᱟᱜᱼᱟ, ᱢᱮᱱᱠᱷᱟᱱ ᱟᱢᱟᱜ ᱡᱟᱹᱛ ᱦᱚᱸ ᱵᱟᱢ ᱵᱚᱫᱚᱞ ᱫᱟᱲᱮᱭᱟᱜ ᱠᱟᱱᱟ᱾ ᱡᱮ ᱟᱫᱚ ᱡᱟᱹᱛᱤᱭᱟᱜ ᱚᱠᱟ ᱡᱮ ᱤᱭᱟᱹ ᱪᱮᱫ ᱠᱚ ᱢᱮᱱᱟ, ᱟᱠᱷᱚᱨ ᱵᱮᱱᱟᱣ ᱠᱟᱱᱟ, ᱛᱚ ᱚᱱᱟ ᱛᱮᱢ ᱪᱟᱞᱟᱜᱼᱟ ᱥᱮ ᱵᱟᱢ ᱪᱟᱞᱟᱜᱼᱟ? ᱟᱜᱟᱨ ᱟᱢ ᱵᱚᱫᱚᱞᱚᱜ ᱠᱟᱱ ᱠᱷᱟᱡ ᱛᱚ ᱟᱢ ᱮᱴᱟᱜ ᱡᱟᱹᱛ ᱚᱞᱚᱜ ᱡᱟᱹᱨᱩᱲ ᱠᱟᱱ ᱛᱟᱢᱟ, ᱢᱮᱱᱮᱫ ᱠᱷᱟᱡ᱾ ᱟᱪᱪᱷᱟ, ᱛᱚ ᱡᱟᱦᱟᱸ ᱩᱱᱠᱩ ᱡᱟᱦᱟᱸ ᱠᱚ ᱵᱤᱨᱳᱫᱷᱮᱫ ᱠᱟᱱᱟ, ᱛᱚ ᱩᱱᱠᱩ ᱠᱚ ᱢᱮᱱᱫᱟ ᱠᱤ ᱚᱞ ᱪᱤᱠᱤ ᱠᱚ ᱥᱚᱢᱚᱨᱛᱷᱚᱱ ᱫᱟ, ᱴᱷᱤᱠ ᱜᱮᱭᱟ, ᱛᱚ ᱚᱱᱟ ᱫᱷᱚᱨᱚᱢ ᱥᱮᱫ ᱪᱮᱫᱟᱜ ᱠᱚ ᱟᱹᱜᱩᱭᱮᱫᱟ? ᱟᱞᱮ ᱛᱚ ᱫᱷᱚᱨᱚᱢ ᱵᱟᱵᱚᱫ ᱫᱚ ᱵᱟᱞᱮ ᱨᱚᱲ ᱫᱟᱲᱮᱭᱟᱜ ᱠᱟᱱᱟ᱾ ᱡᱟᱦᱟᱸᱭ ᱟᱡ ᱡᱩᱫᱤ ᱩᱱᱤ ᱟᱡ ᱫᱷᱚᱨᱚᱢᱮ ᱵᱚᱫᱚᱞ ᱠᱟᱜ ᱠᱷᱟᱡ ᱟᱨ ᱵᱤᱨᱳᱫᱷᱮᱫ ᱠᱷᱟᱡ, ᱛᱚ ᱟᱡ ᱛᱚ ᱚᱱᱟ ᱫᱚ ᱦᱩᱫᱤᱥ ᱡᱚᱝ ᱠᱟᱱᱟ, ᱤᱧ ᱫᱚ ᱱᱚᱣᱟᱧ ᱵᱤᱨᱳᱫᱷ ᱫᱟ, ᱛᱚ ᱤᱧ ᱱᱚᱣᱟ ᱠᱚ ᱦᱩᱫᱤᱥ ᱛᱤᱧᱟ, ᱢᱮᱱᱠᱷᱟᱱ ᱟᱞᱮ ᱫᱚ ᱚᱱᱟ ᱡᱤᱱᱤᱥ ᱫᱚ ᱵᱟᱞᱮ ᱨᱚᱲ ᱫᱟ ᱥᱚᱢᱚᱨᱛᱷᱚᱠ ᱫᱚ᱾ ᱛᱚ ᱟᱥᱞᱤ ᱥᱟᱱᱛᱟᱞ ᱫᱚ ᱚᱠᱚᱭ ᱠᱚ ᱦᱩᱭ ᱫᱟᱲᱮ ᱠᱚᱜᱼᱟ? ᱟᱨᱮ, ᱟᱥᱞᱤ ᱥᱟᱱᱛᱟᱞ ᱫᱚ ᱚᱠᱚᱭ ᱦᱩᱭ ᱫᱟᱲᱮᱭᱟᱜᱼᱟ? ᱟᱫᱚ ᱱᱤᱛᱚᱜ ᱟᱵᱚ ᱚᱠᱚᱭ ᱫᱚ ᱨᱮᱡᱤᱥᱴᱟᱨᱰ ᱦᱮᱱᱟᱜ ᱵᱚᱱᱟ, ᱡᱮ ᱟᱹᱰᱤ ᱫᱤᱱ ᱠᱷᱚᱱ ᱟᱵᱚᱣᱟᱜ ᱡᱚ 400, ᱢᱟᱱᱮ 4000 ᱵᱚᱨᱥᱚ ᱞᱟᱦᱟ ᱠᱷᱚᱱ ᱚᱠᱟ ᱨᱮᱵᱚᱱ ᱛᱟᱦᱮᱸ ᱠᱟᱱᱟ, ᱪᱮᱫ ᱞᱮᱠᱟ ᱵᱚᱱ ᱛᱟᱦᱮᱸ ᱠᱟᱱᱟ, ᱚᱠᱚᱭ ᱫᱚ ᱡᱚᱛᱚ ᱦᱚᱲ ᱵᱚᱱ ᱵᱟᱲᱟᱭᱟ, ᱟᱵᱚ ᱥᱚᱝᱵᱤᱫᱷᱟᱱ ᱨᱮᱠᱚ ᱦᱟᱹᱴᱤᱧ ᱠᱟᱜ ᱵᱚᱱᱟ ᱫᱮᱥ ᱨᱮᱭᱟᱜ ᱡᱚᱠᱷᱚᱱ ᱨᱩᱲᱤ ᱯᱨᱚᱛᱷᱟ, ᱨᱩᱲᱤ ᱯᱨᱚᱛᱷᱟ ᱨᱮ ᱟᱵᱚᱣᱟᱜ ᱱᱤᱱᱟᱹᱜ ᱱᱤᱭᱚᱢ ᱠᱟᱹᱱᱩᱱ ᱦᱮᱱᱟᱜᱼᱟ ᱡᱮ ᱩᱱᱠᱩ ᱚᱞ ᱛᱮ ᱥᱟᱞᱟᱜ ᱟᱠᱚᱣᱟᱜ ᱟᱨ ᱢᱤᱫᱴᱮᱡ ᱥᱚᱝᱵᱤᱫᱷᱟᱱ ᱚᱞᱚᱜ ᱦᱩᱭᱩᱜ ᱛᱟᱠᱚᱣᱟ᱾ ᱟᱫᱚ ᱚᱱᱟ ᱛᱮᱠᱚ ᱢᱮᱱᱫᱟ ᱱᱩᱠᱩᱣᱟᱜ ᱡᱮ ᱱᱤᱭᱚᱢ ᱠᱟᱱ ᱛᱟᱠᱚᱣᱟ ᱚᱱᱟᱜᱮ ᱪᱟᱞᱟᱣ ᱦᱚᱪᱚᱣᱟᱱ ᱛᱟᱠᱚᱣᱟ, ᱚᱱᱟᱛᱮ ᱵᱟᱠᱚ ᱚᱞ ᱠᱟᱜ ᱛᱟᱵᱚᱱᱟ᱾ ᱡᱮᱥᱮ ᱦᱤᱱᱫᱩ ᱨᱮᱭᱟᱜ ᱦᱤᱱᱫᱩ ᱵᱤᱵᱟᱦ ᱢᱤᱫᱴᱮᱡ ᱜᱮ ᱦᱮᱱᱟᱜᱼᱟ᱾ ᱟᱵᱚ ᱥᱟᱞᱟᱜ ᱟᱹᱰᱤ ᱟᱭᱢᱟ ᱵᱟᱯᱞᱟ ᱦᱮᱱᱟᱜᱼᱟ, ᱤᱧ ᱦᱚᱸ ᱵᱟᱹᱧ ᱵᱟᱲᱟᱭᱟ᱾ 12-13ᱴᱤ ᱵᱟᱯᱞᱟ ᱦᱮᱱᱟᱜᱼᱟ, ᱥᱟᱞᱟ ᱚᱱᱟ ᱚᱞ ᱛᱮᱜᱮ ᱱᱤᱢᱮ ᱛᱷᱟᱠᱟᱣ ᱪᱟᱵᱟᱜᱼᱟ᱾ ᱢᱮᱱᱛᱮ ᱥᱟᱞᱟ ᱟᱡ ᱥᱯᱮᱥᱟᱞ ᱥᱟᱱᱛᱟᱲ ᱞᱟᱹᱜᱤᱫ ᱥᱟᱞᱟ ᱢᱤᱫᱴᱮᱡ ᱥᱚᱝᱵᱤᱫᱷᱟᱱ ᱵᱮᱱᱟᱣ ᱦᱩᱭᱩᱜᱼᱟ᱾ ᱥᱟᱱᱛᱟᱞᱤ ᱯᱨᱚᱯᱷᱮᱥᱚᱨ ᱠᱚ ᱢᱮᱱ ᱮᱫᱟ ᱠᱤ ᱚᱞᱪᱤᱠᱤ ᱵᱚᱱ ᱪᱮᱫ ᱞᱮᱠᱷᱟᱱ 100 ᱥᱟᱞ ᱯᱤᱪᱷᱮ ᱵᱚᱱ ᱪᱟᱞᱟᱜᱼᱟ, ᱱᱚᱣᱟ ᱵᱟᱵᱚᱫ ᱟᱢ ᱪᱮᱫ ᱢᱮᱱ ᱠᱮᱭᱟ? ᱟᱪᱪᱷᱟ, ᱚᱞᱪᱤᱠᱤ ᱵᱚᱱ ᱪᱮᱫ ᱞᱮᱠᱷᱟᱱ ᱵᱚᱱ 100 ᱥᱟᱞ ᱯᱤᱪᱷᱮ ᱵᱚᱱ ᱪᱟᱞᱟᱜᱼᱟ᱾ ᱟᱫᱚ ᱟᱢ ᱨᱚᱲ ᱮᱫᱟ ᱥᱟᱱᱛᱟᱞᱤ ᱛᱮ, ᱦᱮᱸ ᱥᱮ ᱵᱟᱝ? ᱥᱟᱱᱛᱟᱞ ᱛᱮ ᱡᱚᱛᱚᱢ ᱨᱚᱲ ᱮᱫᱟ, ᱜᱟᱹᱭ, ᱰᱟᱝᱨᱟ, ᱢᱮᱨᱚᱢ, ᱵᱷᱤᱰᱤ, ᱜᱚᱜᱚ, ᱵᱟᱵᱟ᱾ ᱟᱜᱟᱨ ᱚᱠᱷᱚᱨᱮᱢ ᱪᱮᱫ ᱠᱮᱫᱟ, ᱚᱠᱷᱚᱨᱮᱢ ᱪᱮᱫ ᱠᱮᱫᱟ ᱟᱨᱮᱢ ᱚᱞ ᱠᱮᱫᱟ, ᱛᱚᱵᱮ ᱪᱮᱫ ᱞᱮᱠᱟᱛᱮᱢ ᱛᱟᱭᱚᱢ? ᱟᱹᱠᱷᱤᱨ ᱛᱚ ᱚᱱᱟ ᱫᱚ ᱮᱴᱟᱜ ᱡᱤᱱᱤᱥ ᱵᱟᱝ ᱦᱩᱭᱩᱜ ᱠᱟᱱᱟ᱾ ᱡᱚᱵ ᱟᱢ ᱦᱤᱱᱫᱤ, ᱫᱮᱵᱽᱱᱟᱜᱽᱨᱤ ᱛᱮ ᱪᱮᱫ ᱠᱟᱛᱮ ᱦᱤᱱᱫᱤ ᱛᱮ ᱩᱱᱤ ᱢᱮᱱᱟ ᱱᱩᱭ ᱫᱚ ᱜᱟᱹᱭ ᱠᱟᱱᱟ, ᱜᱟᱭ ᱦᱮ, ᱵᱷᱮᱸᱥ ᱦᱮ, ᱟᱨ ᱚᱸᱰᱮ ᱫᱚ ᱟᱵᱚ ᱵᱚᱱ ᱢᱮᱱᱫᱟ ᱠᱟᱲᱟ ᱵᱤᱛᱠᱤᱞ ᱵᱚᱱ ᱨᱚᱲ ᱫᱟᱲᱮᱭᱟᱜ ᱠᱟᱱᱟ, ᱜᱟᱹᱭ ᱵᱚᱱ ᱨᱚᱲ ᱫᱟᱲᱮᱭᱟᱜ ᱠᱟᱱᱟ, ᱚᱱᱟ ᱨᱮᱭᱟᱜ ᱴᱨᱟᱱᱥᱞᱮᱴ ᱵᱚᱱ ᱵᱟᱲᱟᱭ ᱠᱟᱱᱟ᱾ ᱟᱜᱟᱨ ᱟᱢ ᱥᱮᱢ ᱮᱢ ᱵᱟᱲᱟᱭᱟ, ᱚᱱᱟ ᱡᱤᱱᱤᱥ ᱛᱮᱜᱮᱢ ᱨᱚᱲ ᱛᱮ ᱪᱤᱠᱟᱹᱛᱮᱢ ᱛᱟᱭᱚᱢᱚᱜᱼᱟ? ᱪᱮᱫᱚᱜ ᱛᱮ ᱥᱚᱢᱚᱭ ᱞᱟᱜᱟᱜᱼᱟ ᱵᱚᱞᱮ᱾ ᱪᱮᱫᱟᱜ ᱪᱮᱫᱚᱜ ᱛᱮ ᱥᱚᱢᱚᱭ ᱞᱟᱜᱟᱜᱼᱟ? ᱪᱮᱫᱚᱜ ᱛᱮ ᱟᱨ ᱫᱚ ᱚᱠᱟ ᱢᱟᱱᱮ ᱫᱮᱵᱽᱱᱟᱜᱽᱨᱤ ᱫᱚ ᱪᱤᱠᱟ ᱡᱚᱱᱚᱢ ᱛᱚᱨᱟ ᱤᱫᱤ ᱛᱟᱦᱮᱱᱟ ᱩᱱᱤ ᱫᱚ? ᱚᱠᱚᱭ ᱢᱮᱱᱮᱫ ᱠᱟᱱ ᱱᱚᱣᱟ ᱠᱟᱛᱷᱟ? ᱩᱱᱤ ᱯᱨᱚᱯᱷᱮᱥᱚᱨ ᱫᱚ ᱪᱤᱠᱟ ᱯᱨᱚᱯᱷᱮᱥᱚᱨ ᱫᱚ ᱩᱱᱤ ᱡᱚᱱᱚᱢ ᱛᱚᱨᱟ ᱤᱫᱤ ᱛᱟᱦᱮᱱᱟ ᱵᱚᱞᱮ ᱱᱚᱣᱟ ᱫᱚ ᱩᱱᱤ ᱫᱚ ᱵᱚᱞᱮ ᱯᱨᱚᱯᱷᱮᱥᱚᱨ ᱱᱚᱣᱟ ᱥᱟᱱᱟᱢ ᱯᱟᱲᱦᱟᱜ ᱵᱟᱲᱟᱭ ᱠᱟᱱ ᱛᱟᱦᱮᱱᱟ ᱥᱮ ᱚᱱᱟᱭ ᱢᱮᱦᱱᱚᱛ ᱞᱮᱫᱟ? ᱩᱱᱤ ᱠᱮᱡᱤ ᱴᱩ ᱯᱤᱡᱤ ᱢᱮᱦᱱᱚᱛ ᱠᱟᱜ, ᱤᱥᱠᱮ ᱵᱟᱫ ᱛᱚ ᱯᱨᱚᱯᱷᱮᱥᱚᱨ ᱵᱮᱱᱟᱣ ᱠᱟᱱᱟ᱾ ᱟᱨ ᱱᱚᱣᱟ ᱨᱮ ᱵᱤᱱᱟᱹ ᱞᱮᱠᱟ ᱪᱮᱫᱟᱜ ᱵᱟᱝ ᱦᱩᱭᱩᱜᱼᱟ? ᱩᱱᱠᱩ ᱠᱚ ᱧᱮᱞ ᱧᱟᱢ ᱮᱫᱟ ᱵᱚᱞᱮ ᱱᱚᱣᱟ ᱫᱚ ᱵᱚᱞᱮ ᱥᱟᱹᱦᱤ ᱥᱮ ᱚᱞ ᱪᱤᱠᱤ ᱫᱚ ᱥᱟᱹᱦᱤ ᱵᱟᱝ, ᱦᱮᱸ, ᱥᱩᱫ ᱥᱩᱫ ᱵᱟᱝ ᱚᱞᱚᱜᱼᱟ, ᱥᱟᱹᱦᱤ ᱵᱟᱹᱱᱩᱜᱼᱟ᱾ ᱟᱜᱟᱨ ᱡᱟᱦᱟᱸᱭ ᱢᱮᱱᱮᱫ ᱠᱟᱱᱟ ᱵᱟᱝ ᱚᱞᱚᱜᱼᱟ, ᱩᱱᱤ ᱚᱱᱟ ᱨᱮᱭᱟᱜ ᱢᱚᱛᱞᱚᱵ ᱜᱮ ᱩᱱᱤ ᱵᱟᱭ ᱵᱟᱲᱟᱭᱟ᱾ ᱟᱜᱟᱨ ᱩᱱᱤ ᱢᱮᱱ ᱞᱮᱠᱷᱟᱡ, ᱟᱢ ᱡᱮᱭᱥᱮ ᱤᱧᱮᱢ ᱠᱩᱞᱤᱭᱮᱫᱤᱧᱟ, ᱟᱜᱟᱨ ᱡᱩᱫᱤ ᱩᱱᱤ ᱦᱚᱸ ᱱᱚᱰᱮ ᱫᱩᱲᱩᱵ ᱞᱮᱱᱠᱷᱟᱡ ᱟᱨ ᱢᱤᱫᱴᱮᱡ ᱚᱞ ᱪᱤᱠᱤ ᱢᱟᱦᱟᱥᱚᱭ ᱤᱧ ᱫᱩᱲᱩᱵᱮᱭᱟ, ᱚᱞ ᱪᱤᱠᱤ ᱨᱮ ᱡᱮ ᱟᱠᱷᱚᱨ ᱨᱮ ᱱᱚᱣᱟ ᱦᱮᱱᱟᱜᱼᱟ, ᱡᱮ ᱫᱩᱱᱤᱭᱟᱹ ᱨᱮᱭᱟᱜ ᱛᱤᱱᱟᱹᱜ ᱡᱤᱱᱤᱥ ᱦᱮᱱᱟᱜᱼᱟ, ᱡᱚᱛᱚᱢ ᱚᱞ ᱫᱟᱲᱮᱭᱟᱜᱼᱟ, ᱟᱫᱚ ᱪᱤᱠᱟᱹᱛᱮ ᱵᱟᱝ ᱦᱩᱭᱩᱜᱼᱟ? ᱪᱤᱠᱟᱹᱛᱮ ᱩᱱᱤ ᱢᱮᱱ ᱫᱟᱲᱮᱭᱟᱜ ᱠᱟᱱᱟ? ᱠᱟᱹᱦᱤ ᱱᱟ ᱠᱟᱹᱦᱤ ᱩᱱᱤᱭᱟᱜ ᱵᱚᱦᱚᱜ ᱨᱮ ᱠᱟᱹᱦᱤ ᱠᱚᱱᱯᱷᱤᱭᱩᱡᱽ ᱦᱮᱱᱟᱜ ᱛᱟᱭᱟ᱾ ᱩᱱᱤᱭᱟᱜ ᱜᱮ ᱡᱟᱦᱟᱱᱟᱜ ᱵᱚᱞᱮ ᱚᱱᱟ ᱠᱚ ᱢᱮᱱ ᱞᱮᱠᱟ ᱵᱤᱨᱳᱫᱷ ᱨᱮᱭᱟᱜ ᱡᱟᱦᱟᱱ ᱢᱤᱫᱴᱮᱱ ᱢᱩᱫᱽᱫᱟ ᱦᱮᱱᱟᱜ ᱛᱟᱭᱟ, ᱢᱮᱱᱠᱷᱟᱱ ᱵᱟᱭ ᱥᱟᱢᱱᱮᱭᱮᱫᱟ᱾